ᱦᱮᱯᱤ ᱵᱟᱨᱛᱷᱰᱮ᱾ ᱟᱪᱪᱷᱟ, ᱡᱟᱦᱟᱸ ᱛᱤᱥ ᱵᱚᱞ ᱮᱱᱮᱡ ᱠᱚ ᱵᱟᱹᱜᱤ ᱵᱟᱲᱟ ᱠᱟᱛᱮᱫ ᱟᱢ ᱪᱮᱫ ᱮᱢ ᱪᱤᱠᱟᱹᱭᱟ? ᱟᱢᱟᱜ ᱠᱩᱠᱞᱤ ᱨᱮᱱᱟᱜ, ᱱᱚᱣᱟ ᱠᱩᱠᱞᱤ ᱨᱮᱱᱟᱜ ᱮᱱᱥᱟᱨ ᱠᱟᱹᱴᱤᱡ ᱞᱟᱹᱭ ᱧᱚᱜ ᱠᱟᱜ ᱢᱮ᱾ ᱟᱢᱟᱜ ᱪᱮᱛᱟᱱ, ᱡᱟᱦᱟᱸ ᱛᱤᱥ ᱵᱚᱞ ᱮᱱᱮᱡ ᱵᱟᱹᱜᱤ ᱞᱮᱠᱷᱟᱱ ᱟᱢ ᱪᱮᱫ ᱮᱢ ᱪᱤᱠᱟᱹᱭᱟ? ᱪᱮᱫ ᱮᱢ ᱵᱤᱡᱽᱱᱮᱥᱟ ᱪᱮ ᱪᱟᱹᱠᱨᱤ ᱠᱚᱢ ᱧᱟᱢᱟ? ᱪᱟᱹᱠᱨᱤ ᱢᱟ ᱟᱵᱚ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱯᱟᱭᱟᱨ ᱨᱮ ᱚᱰᱚᱠ ᱦᱩᱭᱱᱟ ᱛᱟᱵᱚᱱ ᱯᱨᱮᱠᱴᱤᱥ ᱯᱩᱨᱟᱹ ᱮᱠᱞᱟ ᱜᱮ ᱱᱚᱣᱟ ᱟᱥᱟᱲ ᱵᱚᱸᱜᱟ ᱫᱤᱱ ᱨᱮ᱾ ᱟᱨ ᱪᱟᱹᱥᱤ ᱠᱚᱢᱟ ᱟᱥᱟᱲ ᱵᱚᱸᱜᱟ ᱫᱤᱱ ᱨᱮᱢᱟ ᱵᱟᱹᱫᱽ ᱵᱟᱹᱭᱦᱟᱹᱲ ᱨᱮ ᱞᱚᱥᱚᱫ ᱠᱷᱟᱫᱽ ᱵᱟᱫᱽ, ᱟᱨ ᱵᱚᱞ ᱮᱱᱮᱡ ᱠᱚᱲᱟ ᱠᱚᱢᱟ ᱜᱚᱰᱟ ᱨᱮ ᱞᱚᱥᱚᱫ ᱵᱟᱠᱷᱟᱨ ᱯᱩᱨᱟᱹ ᱠᱩᱨᱩᱢᱩᱴᱩ ᱪᱷᱩᱴᱟᱹᱣ᱾ ᱟᱫᱚ ᱚᱰᱚᱠ ᱦᱩᱭ ᱟᱠᱟᱱᱟ, ᱠᱩᱨᱩᱢᱩᱴᱩ ᱯᱨᱮᱠᱴᱤᱥ ᱦᱚᱸ ᱪᱷᱩᱴᱟᱹᱣ ᱦᱩᱭ ᱟᱠᱟᱱ ᱜᱮᱭᱟ᱾ ᱟᱨ ᱵᱚᱞ ᱮᱱᱮᱡ ᱡᱤᱱᱤᱥ ᱢᱟ ᱮᱠᱞᱟ ᱡᱤᱱᱤᱥ ᱢᱟ ᱵᱟᱝ ᱠᱟᱱᱟ, ᱡᱚᱛᱚ ᱦᱚᱲ ᱴᱤᱢᱢᱮᱴ ᱵᱟᱢ ᱪᱷᱩᱴᱟᱹᱣ ᱞᱮᱱᱠᱷᱟᱱ ᱢᱟ ᱮᱠᱞᱟ ᱛᱮᱢᱟ ᱫᱚᱨᱭᱟ ᱫᱟᱜ ᱢᱟ ᱵᱟᱭ ᱵᱚᱰᱮᱜᱼᱟ᱾ ᱟᱫᱚ ᱠᱩᱨᱩᱢᱩᱴᱩ ᱪᱷᱩᱴᱟᱹᱣ ᱠᱟᱱ ᱜᱮᱭᱟᱞᱮ, ᱪᱷᱩᱴᱟᱹᱣ ᱨᱮ ᱢᱮᱱᱟᱜ ᱞᱮᱜᱮᱭᱟ᱾ ᱟᱨ ᱦᱮᱨᱟᱣ ᱫᱟᱲᱮ ᱢᱟ ᱢᱮᱱᱟᱜ ᱜᱮᱭᱟ᱾ ᱟᱫᱚ ᱦᱮᱨᱟᱜ ᱟᱢ ᱢᱮᱱᱛᱮ ᱢᱚᱱᱮᱢ ᱞᱤᱪᱟᱹᱲᱟ, ᱚᱱᱠᱟ ᱦᱚᱸ ᱵᱟᱭ ᱜᱟᱱᱚᱜᱼᱟ᱾ ᱦᱮᱨᱟᱜ ᱨᱮᱢ ᱟᱨᱮᱢ ᱫᱟᱲᱮᱜ ᱨᱮᱢ ᱯᱨᱮᱠᱴᱤᱥ ᱢᱟ ᱦᱩᱭᱩᱜ ᱜᱮᱭᱟ ᱵᱚᱞᱮᱢ ᱮᱱᱮᱡ ᱠᱷᱟᱱ ᱢᱟ᱾ ᱟᱫᱚ ᱚᱰᱚᱠ ᱦᱩᱭ ᱟᱠᱟᱱᱟ ᱛᱟᱵᱚᱱ, ᱴᱟᱭᱤᱢ ᱦᱚᱸ ᱱᱤᱛᱚᱜ ᱫᱚ ᱦᱩᱭᱱᱟ 7ᱴᱟ 3᱾ ᱟᱨ ᱴᱟᱭᱤᱢ 7ᱴᱟ 3 ᱦᱩᱭᱱᱟ ᱱᱟᱦᱟᱜ ᱴᱟᱭᱤᱢ ᱫᱚ᱾ ᱟᱨ ᱯᱨᱮᱠᱴᱤᱥ ᱢᱟ ᱱᱟᱦᱟᱜ 7:30 ᱵᱟᱡᱮ ᱠᱷᱚᱱᱟᱜ᱾ ᱟᱫᱚ ᱴᱷᱤᱠ ᱜᱮᱭᱟ, ᱵᱟᱹᱭ ᱵᱟᱹᱭ ᱛᱮ ᱴᱟᱭᱤᱢ ᱦᱩᱭ ᱡᱟᱣᱨᱟᱜ ᱠᱟᱱᱟ᱾ ᱟᱫᱚ ᱤᱧ ᱦᱚᱸ ᱚᱰᱚᱠ ᱩᱛᱟᱹᱨ ᱞᱮᱱ ᱜᱤᱧ ᱱᱚᱣᱟ ᱤᱧᱟᱹᱜ ᱥᱟᱫᱚᱢ ᱛᱮ᱾ ᱠᱟᱢᱥᱟᱣ ᱥᱮᱴᱮᱨᱚᱜ ᱟᱹᱧ ᱱᱚᱣᱟ ᱟᱞᱮ ᱟᱹᱛᱩ, ᱟᱞᱮ ᱟᱹᱛᱩᱧ ᱢᱮᱱᱮᱫᱼᱟ, ᱱᱚᱣᱟ ᱟᱞᱮ ᱴᱮᱞᱠᱳ ᱥᱴᱮᱰᱤᱭᱟᱢ᱾ ᱛᱚ ᱴᱷᱤᱠ ᱜᱮᱭᱟ, ᱢᱟ᱾ ᱟᱨ ᱛᱟᱵᱚᱱ ᱢᱚᱭᱫᱟᱱ ᱠᱚ ᱥᱮᱴᱮᱨ ᱵᱟᱲᱟ ᱠᱟᱛᱮᱫ ᱟᱨ ᱯᱨᱮᱠᱴᱤᱥ ᱠᱚ ᱪᱟᱵᱟ ᱵᱟᱲᱟ ᱠᱟᱛᱮᱫ ᱱᱤᱛᱚᱜ ᱫᱷᱟᱹᱨᱤᱡ ᱤᱧ ᱦᱚᱸ ᱵᱷᱤᱰᱤᱭᱳᱧ ᱵᱮᱱᱟᱣᱮᱫᱼᱟ᱾ ᱴᱟᱭᱤᱢ ᱫᱚ ᱱᱤᱛᱚᱜ ᱥᱟᱰᱮᱭᱮᱱᱟ ᱛᱟᱵᱚᱱ 10ᱴᱟ 46᱾ ᱟᱨ ᱢᱚᱭᱫᱟᱱ ᱥᱮᱴᱮᱨ ᱠᱟᱛᱮᱫ ᱯᱩᱨᱟᱹ ᱰᱟᱭᱨᱮᱠᱴ ᱢᱚᱭᱫᱟᱱ ᱩᱛᱟᱹᱨ ᱟᱬᱜᱚ ᱦᱩᱭᱱᱟ ᱜᱚᱰᱟ ᱠᱷᱚᱱ᱾ ᱱᱤᱛᱚᱜ ᱫᱚ ᱯᱩᱨᱟᱹ ᱯᱨᱮᱠᱴᱤᱥ ᱪᱟᱵᱟ ᱵᱟᱲᱟ ᱠᱟᱛᱮᱫ ᱯᱩᱨᱟᱹ ᱠᱷᱟᱹᱞᱤ ᱠᱷᱟᱹᱞᱤ ᱫᱷᱟᱨᱟ ᱵᱩᱡᱷᱟᱹᱜ ᱠᱟᱱᱟ᱾ ᱟᱨ ᱤᱧ ᱦᱚᱸ ᱟᱹᱰᱤ ᱫᱤᱱ ᱯᱚᱨᱮ ᱩᱛᱟᱹᱨ ᱵᱷᱤᱰᱤᱭᱳ ᱛᱟᱵᱚᱱᱤᱧ ᱵᱮᱱᱟᱣᱮᱫᱼᱟ ᱛᱟᱵᱚᱱ᱾ ᱟᱨ ᱪᱮᱫ ᱤᱧ ᱢᱮᱱᱟ, ᱵᱷᱞᱚᱜ ᱵᱷᱤᱰᱤᱭᱳ ᱵᱮᱱᱟᱣ ᱦᱚᱸᱧ ᱦᱤᱲᱤᱧ ᱪᱟᱵᱟ ᱜᱚᱫ ᱞᱮᱫ ᱛᱟᱦᱮᱸᱫ᱾ ᱟᱨ ᱛᱮᱦᱮᱧ ᱢᱚᱠᱟ ᱧᱟᱢ ᱟᱠᱟᱱᱟ ᱵᱷᱞᱚᱜ ᱵᱷᱤᱰᱤᱭᱳ ᱵᱮᱱᱟᱣ ᱨᱮᱱᱟᱜ᱾ ᱟᱫᱚ ᱠᱚᱲᱟ ᱠᱚ ᱢᱮᱱᱟᱜ ᱠᱚᱣᱟ, ᱫᱩᱲᱩᱵ ᱵᱟᱲᱟ ᱟᱠᱟᱱᱟ ᱠᱚ, ᱰᱨᱮᱥᱤᱝ ᱠᱚᱠᱚ ᱪᱮᱧᱡᱽ ᱵᱟᱲᱟᱭᱮᱫᱼᱟ ᱯᱨᱮᱠᱴᱤᱥ ᱵᱟᱲᱟ ᱦᱩᱭ ᱠᱟᱛᱮᱫ᱾ ᱟᱫᱚ ᱠᱚᱲᱟ ᱠᱚ ᱥᱟᱞᱟᱜ ᱦᱚᱸ ᱨᱚᱯᱚᱲ ᱵᱟᱲᱟ ᱦᱚᱪᱚ ᱦᱩᱭᱩᱜᱼᱟ ᱛᱟᱵᱚᱱ ᱟᱹᱰᱤ ᱫᱤᱱ ᱯᱚᱨᱮ᱾ ᱠᱟᱹᱴᱤᱡ ᱠᱚᱲᱟ ᱠᱚ ᱥᱟᱞᱟᱜ ᱧᱮᱯᱮᱞ ᱵᱟᱲᱟ ᱦᱩᱭᱩᱜᱼᱟ, ᱪᱮᱫ ᱞᱮᱠᱟ ᱟᱠᱚᱣᱟᱜ ᱢᱚᱱᱮᱨᱮ ᱪᱮᱫ ᱠᱚ ᱪᱤᱱᱛᱟᱹ ᱫᱷᱟᱨᱟ, ᱪᱮᱫ ᱠᱚ ᱫᱩᱠ ᱥᱩᱠ ᱠᱷᱚᱵᱚᱨ ᱠᱚ ᱠᱟᱹᱴᱤᱡ ᱠᱩᱞᱤ ᱵᱟᱲᱟ ᱧᱚᱜ ᱦᱩᱭᱩᱜᱼᱟ᱾ ᱟᱨ ᱤᱧ ᱠᱚᱫᱚ ᱱᱟᱦᱟᱜ ᱯᱩᱨᱟᱹ ᱯᱨᱮᱠᱴᱤᱥ ᱵᱟᱲᱟ ᱦᱩᱭ ᱠᱟᱛᱮᱫ ᱯᱩᱨᱟᱹ ᱩᱢ ᱵᱟᱲᱟ ᱯᱷᱨᱮᱥ ᱵᱟᱲᱟ ᱟᱠᱟᱱᱟ ᱱᱟᱦᱟᱜ ᱤᱧ ᱛᱟᱵᱚᱱ᱾ ᱟᱨ ᱱᱤᱛᱚᱜ ᱫᱚ ᱱᱟᱦᱟᱜ ᱰᱟᱭᱨᱮᱠᱴ ᱨᱩᱢ ᱥᱮᱴᱮᱨ ᱠᱟᱛᱮᱫ ᱡᱟᱹᱯᱤᱫ ᱦᱩᱭᱩᱜ ᱤᱧ ᱢᱮᱱᱮᱫᱼᱟ᱾ ᱟᱫᱚ ᱱᱤᱛᱚᱜᱟᱜ ᱱᱮᱠᱥᱴ ᱰᱤᱥᱤᱥᱚᱱ ᱱᱟᱦᱟᱜ ᱪᱮᱫ ᱪᱤᱠᱟᱹᱜ ᱠᱟᱱᱟ, ᱠᱚᱲᱟ ᱥᱟᱞᱟᱜ ᱠᱟᱛᱷᱟ ᱵᱟᱲᱟ ᱠᱟᱛᱮᱫ ᱱᱟᱦᱟᱜ ᱵᱟᱰᱟᱭᱚᱜᱼᱟ᱾ ᱨᱩᱢᱤᱧ ᱥᱮᱱᱚᱜ ᱠᱟᱱᱟ, ᱪᱮᱫ ᱯᱨᱳᱜᱨᱟᱢ ᱠᱚᱞᱮ ᱵᱮᱱᱟᱣᱮᱫᱼᱟ ᱠᱚᱲᱟ ᱠᱚ ᱥᱟᱞᱟᱜ᱾ ᱟᱫᱚ ᱴᱷᱤᱠ ᱜᱮᱭᱟ, ᱢᱟ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱟᱨ ᱱᱚᱣᱟ ᱫᱷᱟᱣ JSA league ᱫᱚ ᱱᱟᱦᱟᱜ ᱪᱟᱵᱟ ᱵᱟᱲᱟ ᱦᱩᱭ ᱜᱚᱫ ᱮᱱᱟ, ᱯᱨᱤᱢᱤᱭᱟᱨ ᱰᱤᱵᱷᱤᱡᱚᱱ ᱫᱚ ᱱᱟᱦᱟᱜ ᱠᱷᱟᱹᱞᱤ ᱢᱤᱫᱴᱟᱝ ᱢᱮᱪ ᱜᱮ ᱱᱟᱦᱟᱜ ᱵᱟᱹᱠᱤ ᱢᱮᱱᱟᱜᱼᱟ, ᱚᱱᱟ 28 ᱥᱮ 29 ᱛᱟᱹᱨᱤᱠᱷ ᱱᱟᱦᱟᱜ ᱦᱩᱭᱩᱜᱼᱟ᱾ ᱟᱨ ᱤᱱᱟᱹ ᱯᱚᱨᱮ ᱱᱟᱦᱟᱜ ᱵᱟᱫ ᱵᱟᱹᱠᱤ ᱥᱮᱢᱤ ᱯᱷᱟᱭᱱᱟᱞ, ᱯᱷᱟᱭᱱᱟᱞ ᱢᱮᱪ ᱠᱚᱢᱟ ᱚᱱᱟ ᱰᱮᱴ ᱵᱟᱭ ᱯᱷᱤᱠᱥ ᱟᱠᱟᱱᱟ, ᱚᱱᱟ ᱛᱤᱥ ᱦᱩᱭᱩᱜᱼᱟ ᱚᱱᱟ ᱫᱚ ᱱᱤᱛᱚᱜ ᱫᱷᱟᱹᱵᱤᱡ ᱛᱮ ᱯᱤᱠᱪᱟᱨ ᱵᱟᱠᱚ ᱚᱰᱚᱠ ᱟᱠᱟᱫᱼᱟ᱾ ᱚᱰᱚᱠ ᱞᱮᱱᱠᱷᱟᱱ ᱤᱱᱟᱹᱛᱤᱧ ᱵᱟᱲᱟᱭ ᱦᱚᱪᱚ ᱯᱮ ᱜᱮᱭᱟ᱾ ᱟᱨ ᱛᱮᱦᱮᱧ ᱨᱟᱹᱥᱠᱟᱹ ᱨᱮᱱᱟᱜ ᱠᱷᱚᱵᱚᱨ, ᱵᱤᱨᱥᱟ ᱵᱚᱠᱚᱧᱟᱜ ᱛᱮᱦᱮᱧ ᱵᱟᱨᱛᱷᱰᱮ᱾ ᱵᱤᱨᱥᱟ ᱵᱚᱠᱚᱧ, ᱡᱚᱦᱟᱨ ᱜᱮ᱾ ᱟᱹᱰᱤ ᱫᱤᱱ ᱯᱚᱨᱮ ᱵᱷᱤᱰᱤᱭᱳ ᱨᱤᱧ ᱫᱮᱠᱷᱟᱣᱮᱫ ᱢᱮᱭᱟ᱾ ᱟᱨ ᱫᱩᱠ ᱠᱷᱚᱵᱚᱨ ᱠᱚᱫᱚ ᱟᱞᱚᱢ ᱞᱟᱹᱭᱟ, ᱠᱷᱟᱹᱞᱤ ᱡᱟᱦᱟᱸ ᱛᱤᱱᱟᱹᱜ ᱥᱩᱠ ᱠᱷᱚᱵᱚᱨ ᱢᱮᱱᱟᱜᱼᱟ ᱚᱱᱟ ᱠᱷᱚᱵᱚᱨ ᱠᱚᱜᱮ ᱞᱟᱹᱭ ᱢᱮ᱾ ᱟᱨ ᱛᱮᱦᱮᱧ ᱪᱮᱫ ᱞᱮᱠᱟ ᱠᱮᱠ ᱠᱚ ᱵᱚ ᱜᱮᱫᱮᱜᱼᱟ ᱥᱮ ᱵᱟᱝ? ᱦᱮᱸ, ᱜᱮᱫ ᱦᱩᱭᱩᱜᱼᱟ᱾ ᱜᱮᱫ ᱦᱩᱭᱩᱜᱼᱟ᱾ ᱟᱨ ᱠᱮᱠ ᱠᱚ ᱚᱰᱟᱨ ᱠᱟᱱᱟ ᱥᱮ ᱵᱟᱝ? ᱚᱰᱟᱨ ᱠᱟᱱᱟ᱾ ᱚᱠᱚᱭ ᱟᱹᱜᱩ, ᱚᱠᱚᱭ ᱥᱮᱱ ᱟᱠᱟᱱᱟ? ᱦᱮᱸ, ᱥᱮᱱ ᱠᱟᱱᱟ ᱠᱚ᱾ ᱥᱮᱱ ᱟᱠᱟᱱᱟ ᱠᱚ᱾ ᱟᱨ ᱛᱮᱦᱮᱧ ᱡᱚᱱᱢᱚ ᱫᱤᱱ ᱨᱮ ᱪᱮᱫ ᱞᱮᱠᱟ ᱠᱩᱥᱤ ᱨᱟᱹᱥᱠᱟᱹ ᱪᱮᱫ ᱞᱮᱠᱟ ᱵᱩᱡᱷᱟᱹᱜ ᱠᱟᱱᱟ? ᱟᱨ ᱯᱟᱨᱴᱤ ᱥᱟᱴᱤ ᱠᱚᱜᱮ ᱪᱮᱫ ᱞᱮᱠᱟ ᱛᱮᱦᱮᱧ ᱵᱮᱥ ᱴᱷᱤᱠ ᱦᱩᱭᱩᱜᱼᱟ? ᱡᱚᱢ ᱦᱚᱪᱚ ᱵᱚᱱᱟᱢ? ᱯᱩᱨᱟᱹ ᱴᱷᱟᱹᱣᱠᱟᱹ ᱜᱮᱭᱟ ᱥᱮ? ᱟᱪᱪᱷᱟ, ᱴᱷᱤᱠ ᱜᱮᱭᱟ᱾ ᱥᱩᱨᱚᱡᱽ ᱫᱟ, ᱟᱫᱚ ᱩᱴᱷᱟᱹᱣ ᱩᱛᱟᱹᱨ᱾ ᱟᱪᱪᱷᱟ, ᱟᱪᱪᱷᱟ᱾ ᱟᱨ ᱱᱩᱭ ᱚᱠᱚᱭ? ᱨᱟᱡᱩ ᱫᱟ ᱜᱮ ᱠᱮᱠ ᱟᱹᱜᱩᱢ ᱵᱷᱮᱡᱟ ᱞᱮᱫᱮᱭᱟ? ᱦᱮᱸ? ᱠᱮᱠ ᱟᱹᱜᱩ ᱠᱚᱨᱮ? ᱵᱟᱵᱟ, ᱥᱮᱴᱮᱨ ᱟᱠᱟᱱᱟ, ᱤᱧ ᱫᱚ ᱢᱟᱹᱞᱩᱢ ᱜᱮ ᱵᱟᱝᱟ᱾ ᱚᱱᱟ ᱫᱚ ᱵᱤᱨᱥᱟ ᱵᱚᱠᱚᱧᱟᱜ ᱠᱮᱠ ᱱᱟᱦᱟᱜ ᱛᱮᱦᱮᱧ ᱵᱟᱨᱛᱷᱰᱮ ᱛᱟᱵᱚᱱ ᱦᱩᱭᱩᱜᱼᱟ᱾ ᱟᱨ ᱱᱚᱜᱼᱚᱭ ᱱᱚᱝᱠᱟ ᱱᱟᱦᱟᱜ ᱟᱹᱜᱩ ᱦᱩᱭᱱᱟ, ᱱᱤᱛᱚᱜ ᱱᱟᱦᱟᱜ ᱜᱮᱫ ᱦᱩᱭᱩᱜᱼᱟ᱾ ᱦᱮᱸ? ᱱᱚᱜᱼᱚᱭ ᱛᱟᱵᱚᱱ ᱠᱮᱠ᱾ ᱟᱨ ᱱᱚᱣᱟ ᱫᱚ ᱪᱮᱫ? ᱱᱚᱣᱟ ᱫᱚ ᱯᱟᱹᱨᱣᱟᱹ ᱧᱩ ᱵᱟᱠᱷᱨᱟ ᱜᱤᱞᱟᱹᱥ? ᱦᱮᱸ? ᱟᱪᱪᱷᱟ, ᱟᱪᱪᱷᱟ᱾ ᱪᱚᱞ, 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 ᱞᱩᱸᱜᱟ, ᱪᱚᱞ᱾ ᱪᱮᱛᱚᱱ ᱫᱟ, ᱟᱨ ᱪᱮᱫ ᱮᱢ ᱡᱚᱢᱮᱜᱼᱟ? ᱡᱚᱢ ᱠᱚᱨᱮ ᱜᱮᱢ ᱛᱟᱦᱮᱱ ᱠᱟᱱ ᱫᱚ, ᱟᱢ ᱫᱚ ᱨᱟᱡᱩ ᱞᱮᱠᱟ ᱱᱮᱛᱟᱨ ᱯᱷᱤᱨᱤᱭᱟᱜ ᱡᱟᱹᱥᱛᱤᱢ ᱡᱚᱢᱮᱜᱼᱟ ᱥᱮ ᱪᱮᱫ? ᱵᱟᱝᱟ, ᱵᱟᱝᱟ᱾ ᱦᱮᱸ? ᱪᱮᱫ ᱠᱟᱴ ᱠᱚᱫᱚ ᱵᱟᱝ, ᱚᱱᱟ ᱵᱷᱤᱰᱤᱭᱳ ᱵᱟᱭ ᱠᱟᱴᱟᱜᱼᱟ᱾ ᱟᱪᱪᱷᱟ, ᱨᱟᱡᱩ ᱫᱟ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ, ᱟᱹᱰᱤ ᱫᱤᱱ ᱯᱚᱨᱮ ᱵᱷᱤᱰᱤᱭᱳ ᱨᱮ ᱫᱮᱠᱷᱟᱣ ᱦᱩᱭᱩᱜ ᱠᱟᱱᱟ᱾ ᱵᱷᱤᱰᱤᱭᱳ ᱠᱚ ᱵᱟᱢ ᱵᱮᱱᱟᱣᱮᱫᱼᱟ᱾ ᱵᱷᱤᱰᱤᱭᱳ ᱜᱮ ᱵᱟᱹᱧ ᱵᱮᱱᱟᱣᱮᱫᱼᱟ᱾ ᱟᱨ ᱪᱮᱫ ᱞᱮᱠᱟ, ᱚᱲᱟᱜ ᱠᱚᱨᱮ ᱠᱷᱚᱵᱚᱨ ᱠᱚ ᱴᱷᱤᱠ ᱜᱮᱭᱟ, ᱱᱟᱯᱟᱭ ᱵᱟᱲᱟ ᱜᱮᱭᱟ? ᱟᱹᱰᱤ ᱱᱟᱯᱟᱭ ᱜᱮ᱾ ᱦᱮᱸ, ᱦᱮᱸ᱾ ᱟᱨ ᱨᱟᱡᱩ ᱫᱟ, ᱠᱷᱚᱵᱚᱨ ᱠᱚᱜᱮ ᱞᱟᱹᱭ ᱵᱟᱲᱟ ᱧᱚᱜ ᱢᱮ ᱢᱟ᱾ ᱟᱨ ᱪᱮᱫ ᱤᱧ ᱞᱟᱹᱭᱟ? ᱮᱱ ᱫᱚ ᱵᱟᱴ ᱨᱟᱹᱥᱠᱟᱹᱭᱟᱵᱚᱱ ᱢᱟᱲᱟᱝ᱾ ᱨᱟᱹᱥᱠᱟᱹᱭᱟᱵᱚ ᱢᱟᱲᱟᱝ᱾ ᱦᱳᱭᱛᱚ᱾ ᱟᱫᱚ ᱨᱟᱡᱩ ᱫᱟ, ᱢᱤᱫᱴᱟᱝ ᱯᱨᱚᱥᱱᱚ ᱨᱮᱱᱟᱜ ᱠᱩᱠᱞᱤ ᱱᱟᱦᱟᱜ ᱮ ᱮᱢᱟ, ᱟᱫᱚ ᱠᱩᱞᱤᱭᱟᱵᱚ᱾ ᱟᱪᱪᱷᱟ, ᱱᱤᱛᱚᱜ ᱜᱤᱧ ᱠᱩᱞᱤ ᱩᱛᱟᱹᱨᱮᱫ ᱢᱮᱭᱟ᱾ ᱟᱪᱪᱷᱟ ᱨᱟᱡᱩ ᱫᱟ, ᱵᱟᱝ, ᱠᱩᱞᱤ ᱩᱛᱟᱹᱨ ᱢᱮ, ᱴᱟᱭᱤᱢ ᱵᱟᱹᱪᱩᱜᱼᱟ᱾ ᱟᱪᱪᱷᱟ, ᱡᱟᱦᱟᱸ ᱛᱤᱥ ᱵᱚᱞ ᱮᱱᱮᱡ ᱠᱚ ᱵᱟᱹᱜᱤ ᱵᱟᱲᱟ ᱠᱟᱛᱮᱫ ᱟᱢ ᱪᱮᱫ ᱮᱢ ᱪᱤᱠᱟᱹᱭᱟ? ᱟᱢᱟᱜ ᱠᱩᱠᱞᱤ ᱨᱮᱱᱟᱜ, ᱱᱚᱣᱟ ᱠᱩᱠᱞᱤ ᱨᱮᱱᱟᱜ ᱮᱱᱥᱟᱨ ᱠᱟᱹᱴᱤᱡ ᱞᱟᱹᱭ ᱧᱚᱜ ᱠᱟᱜ ᱢᱮ᱾ ᱚᱱᱠᱟᱱ ᱠᱩᱞᱤᱧ ᱠᱟᱱᱟ, ᱚᱱᱟ ᱩᱭᱦᱟᱹᱨ ᱜᱮ ᱵᱟᱹᱧ ᱩᱭᱦᱟᱹᱨ ᱟᱠᱟᱫᱟ᱾ ᱦᱳᱭ, ᱢᱟᱱᱮ ᱮᱱ ᱨᱮᱦᱚᱸ ᱟᱢᱟᱜ ᱵᱷᱚᱵᱤᱥᱥᱚᱛ ᱠᱟᱛᱷᱟ ᱢᱟᱢ ᱩᱭᱦᱟᱹᱨ ᱟᱠᱟᱫ ᱜᱮᱫᱚ᱾ ᱵᱚᱞ ᱮᱱᱮᱡ ᱡᱟᱦᱟᱸ ᱛᱤᱥ ᱢᱟ ᱡᱚᱛᱚ ᱫᱤᱱ ᱢᱟ ᱵᱟᱢ ᱮᱱᱮᱡ ᱫᱟᱲᱮᱭᱟᱜ ᱜᱮᱭᱟ, ᱡᱚᱛᱚ ᱫᱤᱱ ᱢᱟ ᱵᱟᱵᱚ ᱮᱱᱮᱡ ᱫᱟᱲᱮᱭᱟᱜ ᱜᱮᱭᱟ᱾ ᱛᱚ ᱵᱚᱞ ᱮᱱᱮᱡ ᱱᱟᱦᱟᱜ ᱦᱟᱲᱟᱢ ᱵᱤᱫᱟᱹᱞ ᱱᱟᱦᱟᱜ ᱫᱟᱲᱮ ᱠᱚ ᱪᱟᱵᱟ ᱞᱮᱱᱠᱷᱟᱱ ᱵᱚᱞ ᱮᱱᱮᱡ ᱢᱟ ᱵᱟᱹᱜᱤ ᱜᱮᱭᱟ, ᱩᱱ ᱡᱚᱠᱷᱚᱱ ᱟᱢ ᱪᱮᱫ ᱮᱢ ᱪᱤᱠᱟᱹᱭᱟ? ᱟᱞᱮ ᱫᱚ ᱨᱮᱸᱜᱮᱡ ᱦᱚᱲ ᱠᱟᱱᱟᱞᱮ, ᱟᱞᱮ ᱫᱚ ᱪᱟᱥᱵᱟᱥ ᱠᱟᱛᱮ ᱚᱲᱟᱜ ᱨᱮ ᱢᱮᱱᱟᱜ ᱞᱮᱭᱟ᱾ ᱚᱱᱟ ᱪᱷᱟᱲᱟ ᱪᱮᱫ ᱮᱢ ᱪᱤᱠᱟᱹᱭᱟ? ᱪᱟᱥᱵᱟᱥ᱾ ᱦᱮᱸ᱾ ᱟᱨ ᱢᱤᱫ ᱫᱷᱟᱣ ᱢᱟ ᱢᱮᱱᱟᱜ ᱥᱩᱠᱨᱤᱧ ᱠᱟᱨᱵᱟᱨ ᱠᱚᱣᱟ᱾ ᱵᱟᱝ, ᱚᱱᱟ ᱦᱮᱸ, ᱚᱱᱟ ᱫᱚ ᱵᱟᱝ᱾ ᱚᱱᱟ ᱨᱮᱸᱜᱮᱡ ᱦᱚᱲ ᱛᱚ᱾ ᱟᱫᱚ ᱥᱩᱠᱨᱤᱢ ᱠᱟᱨᱵᱟᱨ ᱠᱚ ᱠᱷᱟᱱ ᱢᱟ ᱟᱹᱰᱤ ᱡᱳᱨᱮᱢ ᱠᱤᱥᱟᱹᱬᱚᱜ ᱫᱚ᱾ ᱦᱮᱸ? ᱟᱞᱮ ᱦᱩᱲᱩ ᱪᱟᱣᱞᱮ ᱜᱮ ᱪᱟᱥ ᱟᱞᱮ᱾ ᱦᱩᱲᱩ ᱪᱟᱣᱞᱮ ᱜᱮ? ᱟᱪᱪᱷᱟ᱾ ᱦᱮᱸ, ᱴᱷᱟᱱᱰᱟ᱾ ᱟᱯᱮ ᱵᱟ ᱠᱮᱠ ᱢᱟᱲᱟᱝ ᱵᱚ ᱜᱮᱫ ᱞᱮᱜᱮ, ᱵᱟᱠᱷᱟᱱ ᱦᱟᱸᱜ ᱵᱤᱨᱥᱟ ᱵᱚᱠᱚᱧ ᱟᱹᱲᱤᱥᱚᱜᱼᱟ᱾ ᱠᱚᱱᱴᱨᱳᱞ᱾ ᱟᱨ ᱚᱱᱮ ᱚᱱᱠᱟ ᱱᱟᱜ ᱞᱟᱹᱭ ᱠᱮᱜᱼᱟ ᱨᱟᱡᱩ ᱫᱟ, ᱡᱟᱦᱟᱸ ᱛᱤᱥ ᱵᱚᱞ ᱮᱱᱮᱡ ᱵᱟᱹᱜᱤ ᱞᱮᱠᱷᱟᱱ ᱫᱚ ᱪᱟᱥᱵᱟᱥ ᱜᱮ ᱱᱟᱜ, ᱵᱟᱪᱮ ᱨᱟᱡᱩ ᱫᱟ? ᱠᱤᱥᱟᱱ ᱵᱮᱱᱟᱣ ᱦᱩᱭᱩᱜᱼᱟ᱾ ᱦᱮᱸ, ᱠᱤᱥᱟᱱ᱾ ᱟᱪᱪᱷᱟ, ᱪᱳᱭᱛᱚᱱ ᱫᱟ ᱵᱚ ᱠᱩᱞᱤ ᱧᱚᱜ ᱢᱟ, ᱪᱳᱭᱛᱚᱱ ᱫᱟ, ᱡᱟᱦᱟᱸ ᱛᱤᱥ ᱵᱚᱞ ᱮᱱᱮᱡ ᱵᱟᱹᱜᱤ ᱞᱮᱠᱷᱟᱱ ᱟᱢ ᱪᱮᱫ ᱮᱢ ᱪᱤᱠᱟᱹᱭᱟ? ᱪᱮᱫ ᱮᱢ ᱵᱤᱡᱽᱱᱮᱥᱟ ᱪᱮ ᱪᱟᱹᱠᱨᱤ ᱠᱚᱢ ᱧᱟᱢᱟ? ᱪᱟᱹᱠᱨᱤ ᱢᱟ ᱟᱵᱚ ᱵᱟᱵᱚ ᱧᱟᱢ ᱫᱟᱲᱮᱭᱟᱜᱼᱟ ᱱᱤᱛᱚᱜ ᱢᱟ᱾ ᱟᱫᱚ? ᱛᱚ ᱟᱵᱚ ᱫᱚ ᱦᱟᱱᱛᱮ ᱫᱤᱥᱚᱢ ᱥᱮᱫ ᱜᱮ ᱪᱟᱞᱟᱣ ᱠᱟᱛᱮ ᱪᱟᱥᱵᱟᱥ ᱦᱩᱭᱩᱜᱼᱟ, ᱵᱟᱹᱫᱽ ᱠᱚ ᱢᱮᱱᱟᱜᱼᱟ ᱟᱹᱰᱤ ᱜᱟᱱ᱾ ᱟᱹᱰᱤ ᱰᱷᱮᱨ? ᱦᱳᱭ᱾ ᱛᱚᱵᱮ ᱟᱹᱰᱤ ᱢᱟᱨᱟᱝ ᱪᱟᱹᱥᱤ ᱠᱤᱥᱟᱹᱬ ᱠᱟᱱ ᱜᱮᱭᱟ ᱯᱮ ᱟᱯᱮ ᱦᱚᱸ? ᱦᱳᱭ, ᱦᱳᱭ, ᱚᱱᱟ ᱠᱚᱜᱮ᱾ ᱟᱪᱪᱷᱟ, ᱴᱷᱤᱠ ᱜᱮᱭᱟ, ᱚᱱᱟ ᱱᱟᱯᱟᱭ ᱠᱟᱛᱷᱟ ᱜᱮ᱾ ᱚᱠᱟᱭᱮᱱᱟ ᱵᱤᱨᱥᱟ ᱵᱚᱠᱚᱧ? ᱵᱤᱨᱥᱟ ᱵᱚᱠᱚᱧ, ᱦᱤᱡᱩᱜ ᱢᱮ ᱞᱚᱜᱚᱱ᱾ ᱡᱚᱞᱫᱤ ᱟᱣ᱾ ᱟᱨ ᱱᱤᱛᱚᱜ ᱫᱚ ᱱᱟᱦᱟᱜ ᱵᱤᱨᱥᱟ ᱵᱚᱠᱚᱧᱟᱜ ᱵᱟᱨᱛᱷᱰᱮ, ᱟᱨ ᱱᱤᱛᱚᱜ ᱫᱚ ᱵᱤᱨᱥᱟ ᱵᱚᱠᱚᱧ ᱠᱮᱠ ᱮ ᱜᱮᱫᱟ᱾ ᱛᱚ ᱢᱟ ᱵᱚᱠᱚᱧ, ᱜᱮᱫ ᱥᱴᱟᱨᱴᱤᱝ ᱩᱛᱟᱹᱨ ᱢᱮ᱾ ᱟᱢᱟᱜ ᱡᱚᱱᱢᱚ ᱫᱤᱱ ᱥᱩᱵᱷᱚ ᱠᱟᱢᱚᱱᱟ, ᱥᱴᱟᱨᱴ ᱩᱛᱟᱹᱨ ᱢᱮ᱾ Happy birthday to you. Birthday to you. ᱦᱟᱱᱮ ᱚᱢᱤᱛ ᱫᱟ ᱜᱮ ᱠᱷᱟᱣᱟᱭ ᱢᱮ, ᱚᱱᱟ ᱯᱚᱨᱮ ᱤᱭᱟᱹ ᱥᱟᱱᱫᱤᱯ ᱫᱟ᱾ ᱞᱟᱹᱭ ᱢᱮ, ᱱᱩᱭ ᱫᱚ ᱟᱞᱮ ᱤᱭᱟᱹ ᱢᱟ᱾ ᱱᱩᱭ ᱫᱚ ᱦᱟᱸᱜ ᱦᱩᱭᱩᱜ ᱠᱟᱱᱟᱭ ᱚᱢᱤᱛ ᱫᱟ, ᱢᱟᱱᱮ ᱞᱟᱭᱚᱱ ᱦᱟᱨᱴ ᱨᱤᱱᱤᱡ ᱢᱮᱱᱮᱡᱟᱨ, ᱚᱣᱟᱱ ᱰᱮ ᱴᱩᱨᱱᱟᱢᱮᱱᱴ ᱯᱷᱩᱴᱵᱚᱞ ᱨᱤᱱᱤᱡ ᱢᱮᱱᱮᱡᱟᱨ, ᱟᱨ ᱟᱡᱟᱜ JSA league team ᱦᱚᱸ ᱛᱟᱭ ᱢᱮᱱᱟᱜ ᱜᱮᱭᱟ ᱯᱟᱞᱮᱫ ᱥᱩᱯᱟᱨ ᱰᱤᱵᱷᱤᱡᱚᱱ ᱨᱮ᱾ ᱚᱢᱤᱛ ᱫᱟ, है ना आपका सुपर डिवीजन में टीम? ठीक। ᱟᱨ ᱱᱩᱭ ᱫᱚ ᱟᱞᱮ ᱥᱚᱱᱫᱤᱯ ᱫᱟ᱾ उसको खिला पहले, उसको। या, घोड़ा को। घोड़ा को, घोड़ा को, घोड़ा को, घोड़ा को। कप्तान है, साहब। कप्तान को थोड़ा, साधु दा को थोड़ा। कैप्टन के खा, कैप्टन को खिलाओ थोड़ा। बरसो, बरसो। देखो, देखो। ᱯᱩᱨᱟᱹ ᱞᱟᱜᱟᱣ, ᱵᱟᱥ, ᱵᱟᱥ᱾ ᱱᱚᱰᱮ ᱠᱚᱭᱚᱜ ᱢᱮ ᱢᱟᱥᱮ ᱫᱟᱫᱟ᱾ ᱟᱵᱚ ᱵᱟᱨᱛᱷᱰᱮ ᱵᱚᱭ ᱠᱟᱹᱡ ᱢᱟ ᱤᱭᱟᱹ ᱧᱚᱜ ᱠᱟᱜ ᱢᱮ᱾ ᱵᱟᱨᱛᱷᱰᱮ ᱵᱚᱭ ᱠᱟᱹᱡ ᱫᱮᱠᱷᱟᱣ ᱧᱚᱜ ᱠᱟᱜ ᱢᱮ᱾ ᱫᱮᱠᱷᱟᱣ ᱠᱟᱫᱮ᱾ A few moments later. ᱟᱨ ᱛᱟᱵᱚᱱ ᱵᱟᱨᱛᱷᱰᱮ ᱥᱮᱞᱤᱵᱨᱮᱥᱚᱱ ᱠᱚ ᱢᱟᱱᱟᱣ ᱵᱟᱲᱟ ᱠᱟᱛᱮ ᱱᱤᱛᱚᱜ ᱫᱚ ᱥᱮᱴᱮᱨ ᱦᱩᱭ ᱟᱠᱟᱱᱟ ᱛᱚᱨᱚᱢᱰᱤ, ᱢᱮᱱᱫᱚ ᱨᱟᱡᱟ ᱫᱟᱦᱟᱜ ᱠᱣᱟᱴᱚᱨ᱾ ᱟᱨ ᱴᱟᱴᱠᱟ ᱜᱮ ᱠᱚᱲᱟ ᱠᱚᱞᱮ ᱯᱨᱳᱜᱨᱟᱢ ᱜᱚᱫ ᱠᱮᱜᱼᱟ, ᱯᱩᱭᱥᱟᱹ ᱠᱚᱞᱮ ᱩᱴᱷᱟᱹᱣ ᱵᱟᱲᱟ ᱜᱚᱫ ᱠᱮᱜᱼᱟ, ᱡᱤᱞ ᱞᱮ ᱟᱹᱜᱩ ᱟᱠᱟᱜᱼᱟ᱾ ᱟᱫᱚ ᱡᱚᱢ ᱠᱮᱴᱮᱡ ᱧᱚᱜᱚᱜ ᱟᱞᱮ᱾ ᱟᱫᱚ ᱡᱤᱞ ᱠᱚᱫᱚ ᱱᱟᱦᱟᱜ ᱪᱚᱸᱫᱟ ᱤᱥᱤᱱᱚᱜ ᱠᱟᱱᱟ ᱱᱟᱦᱟᱜ ᱱᱚᱰᱮ᱾ ᱟᱨ ᱠᱟᱹᱨᱤᱜᱚᱨ ᱫᱚ ᱱᱟᱦᱟᱜ ᱤᱧ ᱜᱮ ᱱᱟᱦᱟᱜ, ᱤᱧ ᱟᱨ ᱨᱚᱧᱡᱤᱛ ᱵᱚᱠᱚᱧ ᱜᱮᱫ ᱠᱮᱜᱼᱟ ᱞᱤᱧ ᱟᱨ ᱪᱚᱸᱫᱟ ᱟᱠᱟᱫ ᱱᱟᱦᱟᱜ ᱞᱤᱧ ᱱᱚᱜᱼᱚᱭ ᱛᱟᱨᱟᱝ ᱡᱤᱞ᱾ ᱱᱤᱛᱚᱜ ᱫᱷᱟᱨᱟ ᱜᱮ ᱪᱚᱸᱫᱟ ᱟᱠᱟᱱᱟ ᱛᱟᱵᱚᱱ, ᱟᱹᱣᱨᱤ ᱤᱥᱤᱱᱚᱜᱼᱟ᱾ ᱤᱥᱤᱱᱚᱜ ᱞᱟᱹᱜᱤᱫ ᱛᱮ ᱟᱨ 2-3 ᱜᱷᱚᱱᱴᱟ ᱴᱟᱭᱤᱢ ᱞᱟᱜᱟᱜᱼᱟ᱾ ᱟᱨ ᱵᱟᱫ ᱵᱟᱹᱠᱤ ᱠᱚᱲᱟ ᱠᱚᱫᱚ ᱩᱱᱠᱩ ᱫᱚ ᱱᱟᱦᱟᱜ ᱤᱥᱤᱱ ᱵᱟᱲᱟ ᱠᱟᱛᱮᱫ ᱩᱛᱟᱹᱨ ᱠᱚ ᱦᱤᱡᱩᱜᱼᱟ᱾ ᱩᱱᱠᱩ ᱫᱚ ᱥᱩᱨ ᱜᱮᱭᱟ, ᱡᱮ ᱡᱟᱦᱟᱨ ᱚᱲᱟᱜ ᱨᱮᱜᱮ ᱱᱟᱦᱟᱜ ᱢᱮᱱᱟᱜ ᱠᱚᱣᱟ᱾ ᱟᱨ ᱥᱟᱺᱜᱤᱧ ᱦᱚᱲ ᱫᱚ ᱱᱟᱦᱟᱜ ᱤᱧ ᱟᱨ ᱨᱚᱧᱡᱤᱛ ᱜᱮ ᱱᱟᱦᱟᱜ᱾ ᱟᱨ ᱨᱟᱡᱟ ᱫᱟ ᱢᱟ ᱟᱹᱰᱤ ᱠᱤᱥᱟᱹᱬ ᱦᱚᱲ ᱠᱟᱱᱟᱭ, ᱡᱟᱦᱟᱱᱟᱜ ᱫᱚ ᱡᱟᱦᱟᱱᱟᱜ ᱢᱮᱱ ᱨᱮᱦᱚᱸ ᱱᱮᱰᱮ ᱢᱤᱫᱴᱟᱝ ᱠᱣᱟᱴᱚᱨ ᱢᱮᱱᱟᱜᱼᱟ, ᱟᱨᱦᱚᱸ ᱢᱤᱫᱴᱟᱝ ᱦᱟᱱᱛᱮ ᱨᱮ ᱠᱣᱟᱴᱚᱨ ᱢᱮᱱᱟᱜᱼᱟ᱾ ᱟᱨ ᱵᱟᱵᱟ ᱢᱟ ᱪᱟᱹᱠᱨᱤ ᱠᱟᱱᱟ, ᱢᱟᱥ ᱠᱚ 2 ᱞᱟᱠᱷ ᱥᱮ 3 ᱞᱟᱠᱷ ᱫᱚᱨᱢᱟ ᱵᱟᱪᱮ ᱨᱟᱡᱟ ᱫᱟ᱾ ᱟᱹᱰᱤ ᱠᱤᱥᱟᱹᱬ ᱦᱚᱲ ᱠᱟᱱᱟᱭ, ᱪᱤᱱᱦᱟᱹ ᱧᱚᱜ ᱠᱟᱭ ᱠᱟᱱᱟ᱾ ᱟᱫᱚ ᱱᱤᱛᱚᱜ ᱫᱚᱞᱮ ᱵᱮᱱᱟᱣ ᱧᱚᱜ ᱟᱠᱟᱫ ᱱᱟᱦᱟᱜ᱾ ᱱᱚᱣᱟ ᱫᱚ ᱦᱩᱭᱩᱜ ᱠᱟᱱᱟ, ᱪᱮᱫ ᱠᱟᱱᱟ ᱨᱟᱡᱟ ᱫᱟ? ᱦᱮᱸ? ᱪᱮᱫ ᱠᱟᱱᱟ ᱱᱚᱣᱟ ᱫᱚ? ᱛᱟᱵᱮᱱ᱾ ᱛᱟᱵᱮᱱ, ᱤᱭᱟᱹ᱾ ᱟᱨ ᱢᱩᱜᱽ ᱫᱟᱹᱞ ᱠᱚ ᱱᱟᱦᱟᱜ᱾ ᱢᱩᱜᱽ ᱫᱟᱹᱞ ᱠᱚ᱾ ᱢᱮᱥᱟ ᱧᱚᱜ ᱟᱠᱟᱫ ᱞᱮ ᱯᱮᱸᱭᱟᱡᱽ, ᱨᱟᱹᱥᱩᱱ ᱠᱚ, ᱢᱚᱥᱞᱟ ᱠᱚ ᱟᱨ ᱢᱟᱹᱨᱤᱪ ᱠᱚ ᱱᱟᱦᱟᱜ᱾ ᱟᱨ ᱠᱟᱹᱢᱤ ᱠᱚ ᱪᱟᱵᱟ ᱵᱟᱲᱟ ᱠᱟᱛᱮ ᱨᱚᱧᱡᱤᱛ ᱵᱚᱠᱚᱧ ᱫᱚ ᱨᱤᱞᱥ ᱵᱷᱤᱰᱤᱭᱳ ᱧᱮᱞ ᱨᱮ ᱢᱮᱱᱟᱭᱟ᱾ ᱟᱹᱰᱤ ᱫᱤᱱ ᱯᱚᱨᱮ ᱨᱚᱧᱡᱤᱛ ᱵᱚᱠᱚᱧ ᱵᱷᱤᱰᱤᱭᱳ ᱨᱮ ᱦᱤᱡᱩᱜ ᱠᱟᱱᱟ᱾ ᱵᱷᱤᱰᱤᱭᱳ ᱵᱟᱝ ᱵᱮᱱᱟᱣ ᱛᱮ ᱡᱚᱛᱚ ᱦᱚᱲ ᱜᱮ ᱟᱹᱰᱤ ᱫᱤᱱ ᱯᱚᱨᱮ ᱞᱮ ᱦᱤᱡᱩᱜ ᱠᱟᱱᱟ ᱵᱷᱤᱰᱤᱭᱳ ᱨᱮ᱾ ᱟᱨ ᱵᱷᱤᱰᱤᱭᱳ ᱱᱟᱝ ᱠᱚᱱᱴᱤᱱᱤᱭᱩ ᱫᱷᱟᱨᱟᱧ ᱵᱮᱱᱟᱣ ᱠᱷᱟᱱ ᱫᱚ ᱫᱤᱱ ᱫᱷᱟᱨᱟ ᱜᱮᱞᱮ ᱦᱤᱡᱩᱜᱼᱟ᱾ ᱟᱫᱚ ᱵᱚᱠᱚᱧ ᱜᱮ ᱠᱟᱹᱴᱤᱡ ᱠᱷᱚᱵᱚᱨᱮ ᱞᱟᱹᱭ ᱧᱚᱜᱟ᱾ ᱵᱚᱠᱚᱧ ᱢᱟ ᱠᱷᱚᱵᱚᱨ ᱞᱟᱹᱭ ᱧᱚᱜ ᱢᱮ, ᱟᱹᱰᱤ ᱫᱤᱱ ᱯᱚᱨᱮ ᱠᱷᱚᱵᱚᱨ ᱠᱚ ᱟᱹᱰᱤ ᱰᱷᱮᱨ ᱵᱟᱹᱠᱤ ᱟᱠᱟᱱᱟ, ᱯᱮᱱᱰᱤᱝ ᱨᱮ ᱢᱮᱱᱟᱜ, ᱠᱤᱪᱷᱩ ᱞᱟᱹᱭ ᱧᱚᱜ ᱢᱮ᱾ ᱠᱷᱚᱵᱚᱨ ᱢᱟ ᱴᱷᱤᱠ ᱜᱮᱭᱟ, ᱟᱢᱜᱮ᱾ ᱤᱧ ᱥᱮᱫᱟᱜ ᱠᱷᱚᱵᱚᱨ ᱢᱟ ᱴᱷᱤᱠ ᱜᱮᱭᱟ, ᱟᱢ ᱥᱮᱫᱟᱜ ᱠᱷᱚᱵᱚᱨ ᱜᱮ᱾ ᱤᱧ ᱥᱮᱫᱟᱜ ᱴᱷᱤᱠ ᱜᱮᱭᱟ, ᱟᱢᱜᱮ ᱵᱟᱢ ᱵᱟᱲᱟᱭ ᱦᱚᱪᱚᱭᱮᱫ ᱠᱚᱣᱟ ᱛᱚ᱾ ᱤᱧ ᱥᱮᱫᱟᱜ ᱠᱷᱚᱵᱚᱨ ᱢᱟ ᱡᱚᱛᱚᱧ ᱞᱟᱹᱭ ᱪᱟᱵᱟ ᱟᱠᱟᱫ ᱠᱚᱣᱟ᱾ ᱟᱫᱚ ᱟᱢ ᱥᱮᱫᱟᱜ ᱠᱷᱚᱵᱚᱨ ᱜᱮ, ᱟᱨ ᱪᱮᱫ ᱠᱚ ᱫᱩᱠ ᱥᱩᱠ ᱠᱷᱚᱵᱚᱨ ᱠᱚ? ᱫᱩᱠ ᱠᱟᱛᱷᱟ ᱫᱚ ᱟᱞᱚᱢ ᱞᱟᱹᱭᱟ, ᱥᱩᱠ ᱠᱟᱛᱷᱟ ᱜᱮ ᱞᱟᱹᱭ ᱢᱮ᱾ ᱫᱩᱠ ᱥᱩᱠ ᱢᱟ ᱞᱟᱜᱟᱣ ᱟᱠᱟᱱ ᱜᱮᱭᱟ ᱫᱷᱟᱹᱨᱛᱤ ᱨᱮ, ᱢᱩᱧᱪᱤᱯᱩᱨᱤ ᱨᱮ᱾ ᱟᱨ ᱥᱩᱠ ᱨᱮᱵᱚᱱ ᱛᱟᱦᱮᱱᱟ, ᱚᱱᱟᱜᱮ ᱪᱮᱥᱴᱟᱭᱟᱵᱚᱱ᱾ ᱪᱮᱥᱴᱟᱭᱟᱵᱚᱱ᱾ ᱦᱳᱭᱛᱚ᱾ ᱟᱨ ᱚᱲᱟᱜ ᱠᱚᱨᱮ ᱟᱭᱳ ᱵᱟᱵᱟ ᱱᱟᱯᱟᱭ ᱜᱮᱛᱚ? ᱡᱚᱛᱚ ᱱᱟᱯᱟᱭ ᱜᱮ᱾ ᱱᱟᱯᱟᱭ ᱜᱮ? ᱱᱟᱯᱟᱭ ᱜᱮ ᱡᱚᱛᱚ ᱦᱚᱲ᱾ ᱟᱨ ᱱᱤᱛᱚᱜ ᱵᱟᱭ ᱯᱷᱳᱱᱟᱢ ᱠᱟᱱᱟ? ᱛᱮᱦᱮᱧ ᱯᱨᱮᱠᱴᱤᱥ ᱴᱟᱭᱤᱢ ᱛᱟᱵᱚᱱ ᱦᱩᱭ ᱟᱠᱟᱱᱟ 1:43᱾ ᱛᱮᱦᱮᱧ ᱟᱹᱰᱤ ᱞᱮᱴ ᱦᱩᱭᱱᱟ, ᱡᱤᱞ ᱠᱚ ᱟᱹᱜᱩ ᱵᱟᱲᱟ, ᱥᱟᱥᱟᱝ ᱢᱚᱥᱞᱟ ᱨᱮᱰᱤ ᱵᱟᱲᱟ ᱠᱟᱛᱮ ᱟᱹᱰᱤ ᱞᱮᱴ ᱦᱩᱭᱱᱟ᱾ ᱞᱟᱹᱭ ᱠᱟᱫᱮ ᱢᱟᱲᱟᱝ ᱨᱮ᱾ ᱞᱟᱹᱭ ᱠᱟᱫᱮ ᱛᱚ ᱡᱮ ᱛᱮᱦᱮᱧ ᱫᱚ ᱯᱷᱤᱥᱴᱤ ᱟᱞᱮ, ᱞᱮᱴᱚᱜᱼᱟ ᱱᱟᱦᱟᱜ ᱵᱟᱪᱮ᱾ ᱚᱱᱟ ᱦᱤᱥᱟᱹᱵ ᱛᱮ ᱫᱟᱠᱟ ᱩᱛᱩ ᱠᱚ ᱵᱟᱭ ᱨᱮᱰᱤ ᱦᱟᱛᱟᱲ ᱠᱟᱜᱼᱟ ᱪᱮ᱾ ᱮᱸᱰᱮ ᱜᱮ ᱱᱟᱦᱟᱜ ᱡᱚᱢ ᱠᱟᱛᱮᱢ ᱥᱮᱱᱚᱜ ᱠᱟᱱᱟ, ᱟᱨ ᱪᱮᱫ ᱮ ᱨᱮᱰᱤ ᱦᱚᱪᱚ᱾ ᱟᱫᱚ ᱴᱷᱤᱠ ᱜᱮᱭᱟ, ᱛᱟᱵᱚᱱ ᱱᱤᱛᱚᱜ ᱫᱚ ᱱᱚᱣᱟ ᱞᱮ ᱡᱚᱢ ᱵᱟᱲᱟ ᱧᱚᱜᱟ ᱠᱟᱹᱴᱤᱡ, ᱟᱨ ᱤᱱᱟᱹ ᱯᱚᱨᱮ ᱡᱤᱞ ᱠᱚ ᱱᱟᱦᱟᱜ ᱤᱥᱤᱱ ᱞᱮᱱᱠᱷᱟᱱ ᱠᱚᱲᱟ ᱠᱚ ᱱᱟᱦᱟᱜ ᱠᱚ ᱦᱤᱡᱩᱜᱼᱟ, ᱤᱱᱟᱹ ᱯᱚᱨᱮ ᱡᱚᱢ ᱢᱤᱫ ᱟᱞᱮ᱾ ᱛᱚ ᱴᱷᱤᱠ ᱜᱮᱭᱟ, ᱢᱟ ᱠᱚᱲᱟ ᱠᱚ ᱚᱠᱚᱭ ᱠᱚ ᱱᱟᱦᱟᱜ ᱢᱮᱱᱟᱜ ᱞᱮᱭᱟ ᱯᱟᱨᱴᱤ ᱛᱮᱦᱮᱧᱟᱜ ᱯᱨᱳᱜᱨᱟᱢ ᱨᱮ, ᱚᱠᱚᱭ ᱠᱚᱞᱮ ᱥᱟᱢᱤᱞ ᱟᱠᱟᱱᱟ, ᱴᱷᱤᱠ ᱜᱮᱭᱟ, ᱵᱷᱤᱰᱤᱭᱳ ᱨᱮᱯᱮ ᱛᱟᱦᱮᱱ ᱠᱷᱟᱱ ᱱᱟᱦᱟᱜ ᱯᱮ ᱴᱷᱤᱠᱟᱹ ᱫᱟᱲᱮᱭᱟᱜ ᱜᱮᱭᱟ ᱱᱟᱦᱟᱜ ᱯᱮ, ᱧᱮᱞ ᱫᱟᱲᱮᱭᱟᱜ ᱜᱮᱭᱟ ᱱᱟᱦᱟᱜ ᱯᱮ᱾ ᱛᱚ ᱴᱷᱤᱠ ᱜᱮᱭᱟ, ᱢᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱯᱩᱨᱟᱹᱯᱩᱨᱤ ᱡᱤᱞ ᱫᱚ ᱯᱷᱟᱭᱱᱟᱞᱤ ᱤᱥᱤᱱ ᱩᱛᱟᱹᱨ ᱦᱩᱭᱱᱟ᱾ ᱟᱨ ᱤᱥᱤᱱ ᱠᱟᱛᱮᱫ ᱠᱟᱹᱢᱤ ᱦᱚᱨᱟ ᱡᱚᱢ ᱠᱟᱹᱢᱤ ᱱᱟᱦᱟᱜ ᱞᱮ ᱮᱦᱚᱵ ᱩᱛᱟᱹᱨ ᱜᱚᱫᱮᱜᱼᱟ᱾ ᱟᱨ ᱠᱚᱲᱟ ᱫᱚ ᱱᱟᱦᱟᱜ 1, 2, 3, 4, ᱱᱮᱛᱮ ᱨᱮ ᱢᱮᱱᱟᱭᱟ ᱨᱟᱡᱟ ᱫᱟ, ᱮᱱᱛᱮ ᱨᱮ ᱢᱮᱱᱟᱭᱟ ᱨᱟᱡᱩ ᱫᱟ, ᱮᱱᱛᱮ ᱨᱮ ᱢᱮᱱᱟᱭᱟ ᱥᱩᱨᱚᱡᱽ ᱫᱟ, ᱟᱨ ᱱᱮᱛᱮ ᱨᱮ ᱢᱮᱱᱟᱭᱟ ᱨᱚᱧᱡᱤᱛ ᱵᱚᱠᱚᱧ᱾ ᱟᱨ ᱵᱟᱫ ᱵᱟᱹᱠᱤ ᱠᱚᱲᱟ ᱵᱟᱹᱠᱤᱱ ᱦᱮᱡ ᱟᱠᱟᱱᱟ, ᱩᱱᱠᱤᱱ ᱦᱤᱡᱩᱜ ᱪᱮᱛᱟᱱ ᱨᱮ ᱢᱮᱱᱟᱜ ᱠᱤᱱᱟ᱾ ᱟᱫᱚ ᱨᱟᱡᱩ ᱫᱟ ᱜᱮᱵᱚ ᱠᱩᱞᱤᱭᱟ ᱪᱮᱫ ᱞᱮᱠᱟ ᱡᱤᱞ ᱤᱥᱤᱱ ᱟᱠᱟᱱᱟ᱾ ᱟᱨ ᱛᱮᱦᱮᱧᱟᱜ ᱠᱟᱹᱨᱤᱜᱚᱨ ᱢᱟ ᱤᱧ ᱟᱨ ᱨᱚᱧᱡᱤᱛ ᱵᱚᱠᱚᱧ ᱜᱮ ᱱᱟᱦᱟᱜ ᱞᱤᱧ ᱤᱥᱤᱱ ᱟᱠᱟᱫᱼᱟ᱾ ᱨᱟᱡᱩ ᱫᱟ, ᱞᱟᱹᱭ ᱧᱚᱜ ᱢᱮ, ᱪᱮᱫ ᱞᱮᱠᱟᱢ ᱠᱩᱥᱤᱭᱟᱜ ᱠᱟᱱᱟ ᱥᱮ ᱵᱟᱝ ᱛᱮᱦᱮᱧᱟᱜ ᱤᱥᱤᱱᱟᱜ? ᱟᱹᱰᱤ ᱵᱮᱥ ᱩᱛᱩ᱾ ᱛᱟᱡᱟ ᱜᱮ? ᱟᱹᱰᱤ ᱛᱟᱡᱟ᱾ ᱪᱮ ᱵᱷᱤᱰᱤᱭᱳ ᱨᱮᱜᱮ ᱢᱮᱱᱮᱫᱼᱟ? ᱵᱟᱝ ᱜᱮ, ᱥᱟᱹᱨᱤ᱾ ᱥᱟᱹᱨᱤ ᱛᱮᱜᱮ ᱛᱚ? ᱦᱳᱭ᱾ ᱟᱪᱪᱷᱟ, ᱴᱷᱤᱠ ᱜᱮᱭᱟ᱾ ᱟᱨ ᱥᱩᱨᱮᱡ ᱫᱟ, ᱟᱢᱟᱜ ᱢᱚᱪᱟ ᱛᱮ ᱠᱤᱪᱷᱩ ᱞᱟᱹᱭ ᱧᱚᱜ ᱢᱮ᱾ ᱛᱟᱡᱟ ᱜᱮᱭᱟ᱾ ᱛᱟᱡᱟ ᱜᱮᱭᱟ ᱛᱚ? ᱡᱚᱢ ᱡᱚᱠᱷᱟᱡ ᱡᱟᱹᱥᱛᱤ ᱵᱟᱹᱧ ᱢᱮᱱᱟ, ᱵᱟᱠᱷᱟᱡ ᱫᱚ ᱵᱟᱹᱧ ᱯᱟᱲᱟᱜᱼᱟ ᱱᱚᱰᱮ, ᱪᱟᱵᱟᱜ ᱩᱱᱟᱹᱜ ᱛᱮ᱾ ᱵᱟᱵᱟ, ᱤᱧ ᱫᱚ ᱵᱷᱤᱰᱤᱭᱳ ᱵᱮᱱᱟᱣ ᱛᱮᱜᱮ ᱯᱮ ᱮᱲᱮᱧ ᱠᱟᱱᱟ, ᱦᱟᱯᱮᱧ ᱵᱚᱱᱫ ᱞᱮᱜᱮ᱾ ᱵᱟᱠᱷᱟᱱ ᱦᱟᱯᱮ ᱡᱚᱢ ᱪᱟᱵᱟᱭᱟ᱾ ᱯᱷᱟᱥᱴ ᱥᱴᱚᱯᱮᱡᱽ ᱡᱚᱢ ᱫᱚ ᱪᱷᱤᱸᱰᱟᱹᱣ ᱜᱚᱫ ᱮᱱᱟ᱾ ᱟᱨ ᱱᱤᱛᱚᱜ ᱫᱚ ᱠᱷᱟᱹᱞᱤ ᱨᱟᱥᱮ ᱢᱮᱱᱟᱜᱼᱟ, ᱟᱨᱦᱚᱸ ᱡᱤᱞ ᱫᱚ ᱱᱟᱦᱟᱜ ᱢᱮᱱᱟᱜ ᱜᱮᱭᱟ ᱛᱟᱵᱚᱱ, ᱵᱟᱭ ᱪᱟᱵᱟ ᱟᱠᱟᱱᱟ ᱚᱱᱟ ᱤᱭᱟᱹ ᱨᱮ ᱱᱟᱦᱟᱜ ᱪᱮᱞᱟᱝ ᱨᱮ᱾ ᱟᱨ ᱤᱧ ᱵᱟᱨᱭᱟ ᱯᱮᱭᱟ ᱠᱩᱴᱤ ᱜᱤᱧ ᱡᱚᱢ ᱞᱟᱜᱼᱟ ᱪᱟᱵᱟ, ᱨᱟᱡᱩ ᱫᱟ ᱡᱚᱛᱚᱭ ᱞᱟᱯᱮᱫ ᱪᱟᱵᱟ ᱠᱮᱫᱟ᱾ ᱟᱹᱰᱤ ᱥᱯᱤᱰ ᱮ ᱡᱚᱢ ᱠᱮᱜᱼᱟ ᱨᱟᱡᱩ ᱫᱟ᱾ ᱢᱟᱱᱮ ᱪᱮᱫ ᱞᱮᱠᱟᱛᱮ ᱢᱟᱱᱮ ᱱᱚᱝᱠᱟᱢ ᱥᱯᱤᱰ ᱪᱟᱵᱟ ᱟᱠᱟᱱᱟ ᱨᱟᱡᱩ ᱫᱟ? ᱠᱤᱪᱷᱤ ᱟᱢᱟᱜ ᱱᱚᱣᱟ ᱵᱷᱤᱛᱟᱹᱨ ᱠᱟᱛᱷᱟ ᱞᱟᱹᱭ ᱧᱚᱜ ᱢᱮᱥᱮ᱾ ᱩᱱᱟᱹᱜ ᱵᱮᱥ ᱮ ᱩᱛᱩ ᱟᱠᱟᱫ ᱥᱮ᱾ ᱥᱤᱵᱤᱞ ᱛᱮ? ᱥᱤᱵᱤᱞ ᱛᱮ᱾ ᱟᱪᱪᱷᱟ᱾ A few moments later. ᱟᱨ ᱛᱮᱦᱮᱧᱟᱜ ᱯᱷᱤᱥᱴᱤ ᱯᱨᱳᱜᱨᱟᱢ ᱨᱮᱱᱟᱜ ᱞᱟᱥᱴ ᱥᱤᱱ ᱛᱟᱵᱚᱱ, ᱱᱚᱣᱟ ᱡᱚᱢ ᱵᱟᱲᱟ ᱠᱟᱛᱮᱫ ᱦᱚᱸ ᱞᱮ ᱡᱮ ᱡᱟᱦᱟᱨᱚᱜᱼᱟ᱾ ᱟᱨ ᱱᱚᱜᱼᱚᱭ ᱱᱚᱝᱠᱟ ᱛᱟᱵᱚᱱ ᱠᱚᱲᱟ ᱦᱚᱲ ᱡᱚᱢ ᱦᱚᱸ ᱱᱚᱜᱼᱚᱭ ᱱᱚᱝᱠᱟ ᱜᱮ᱾ ᱟᱨ ᱨᱟᱹᱥᱠᱟᱹ ᱨᱮᱱᱟᱜ ᱠᱟᱛᱷᱟ ᱢᱮᱱᱫᱚ ᱥᱟᱦᱤᱞ ᱵᱚᱠᱚᱧ ᱟᱨ ᱪᱷᱳᱴᱩ ᱫᱟ ᱠᱤᱱ ᱦᱮᱡ ᱮᱱᱟ᱾ ᱱᱩᱠᱤᱱ ᱵᱟᱝᱛᱮ ᱠᱟᱹᱢᱤ ᱦᱚᱨᱟ ᱵᱟᱞᱮ ᱮᱦᱚᱵ ᱜᱚᱫ ᱫᱟᱲᱮᱭᱟᱜ ᱠᱟᱱᱟ ᱛᱟᱦᱮᱸᱫ, ᱟᱫᱚ ᱦᱮᱡ ᱮᱱᱟ ᱠᱤᱱ ᱱᱤᱛᱚᱜ ᱞᱟᱥᱴ ᱥᱴᱚᱯᱮᱡᱽ᱾ ᱟᱨ ᱫᱟᱠᱟ ᱫᱚ ᱱᱚᱜᱼᱚᱭ ᱱᱟᱦᱟᱜ ᱟᱹᱰᱤ ᱰᱷᱮᱨ ᱢᱮᱱᱟᱜ ᱜᱮᱭᱟ, ᱟᱨ ᱡᱤᱞ ᱩᱛᱩ ᱫᱚ ᱱᱚᱜᱼᱚᱭ ᱛᱟᱨᱟᱝ ᱦᱟᱸᱜ᱾ ᱟᱨ ᱟᱹᱜᱩ ᱞᱟᱜᱼᱟ ᱞᱮ ᱛᱟᱵᱚᱱ ᱱᱟᱦᱟᱜ 5 ᱠᱤᱞᱳ ᱡᱤᱞ᱾ ᱟᱫᱚ ᱥᱟᱦᱤᱞ ᱵᱚᱠᱚᱧ ᱜᱮ ᱪᱮᱫ ᱞᱮᱠᱟ, ᱪᱮᱫᱟᱜ ᱩᱱᱟᱹᱜ ᱮ ᱞᱮᱴ ᱠᱮᱜᱼᱟ, ᱠᱟᱹᱴᱤᱡ ᱟᱭᱟᱜ ᱢᱚᱪᱟ ᱛᱮ ᱞᱟᱹᱭ ᱧᱚᱜᱟᱭ᱾ ᱚᱱᱠᱟ ᱜᱮ ᱫᱟᱜ ᱡᱟᱹᱯᱩᱫ᱾ ᱫᱟᱜ ᱡᱟᱹᱯᱩᱫ ᱤᱫᱤ ᱛᱮ᱾ ᱟᱨ ᱛᱮᱦᱮᱧ ᱫᱚ ᱠᱚᱰᱨᱟ ᱫᱷᱟᱨᱟ ᱜᱮ ᱫᱟᱜ ᱠᱮᱜᱼᱟ ᱪᱮ? ᱟᱹᱰᱤ ᱠᱚᱰᱨᱟ ᱜᱮ᱾ ᱦᱳᱭ ᱛᱚ᱾ ᱟᱨ ᱛᱮᱦᱮᱧᱟᱜ ᱯᱷᱤᱥᱴᱤ ᱯᱨᱳᱜᱨᱟᱢ ᱫᱚ ᱱᱮᱰᱮ ᱜᱮᱞᱮ ᱢᱩᱪᱟᱹᱫ ᱠᱟᱜ ᱠᱟᱱᱟ᱾ ᱟᱨ ᱴᱟᱭᱤᱢ ᱫᱚ ᱥᱟᱰᱮᱭᱮᱱᱟ ᱱᱤᱛᱚᱜ ᱫᱚ 5ᱴᱟ 28 ᱱᱟᱦᱟᱜ, ᱟᱹᱭᱩᱵ ᱤᱫᱤ ᱜᱚᱫᱚᱜ ᱠᱟᱱᱟ᱾ ᱟᱨ ᱤᱧ ᱦᱚᱸ ᱱᱤᱛᱚᱜ ᱫᱚ ᱜᱳᱵᱤᱱᱫᱯᱩᱨ ᱤᱧ ᱥᱮᱱᱚᱜᱼᱟ᱾ ᱟᱨ ᱚᱠᱚᱭ ᱦᱚᱸ ᱱᱤᱛᱚᱜ ᱫᱚ ᱵᱤᱫᱟᱹᱭ ᱦᱩᱭᱩᱜᱼᱟ, ᱵᱟᱥᱟᱜ ᱵᱟᱭ ᱢᱮᱱᱟ, ᱚᱱᱟ ᱜᱮ ᱫᱩᱠ ᱨᱮᱧ ᱵᱩᱡᱷᱟᱹᱣᱮᱫᱟ᱾ ᱟᱪᱪᱷᱟ, ᱟᱫᱚ ᱜᱟᱯᱟ ᱟᱨᱦᱚᱸ ᱯᱨᱮᱠᱴᱤᱥ ᱛᱟᱵᱚᱱ ᱢᱮᱱᱟᱜ ᱫᱚ? ᱟᱫᱚ ᱯᱨᱮᱠᱴᱤᱥ ᱱᱮᱰᱮ ᱠᱷᱚᱱᱟᱜ ᱞᱟᱝ ᱯᱨᱮᱠᱴᱤᱥ, ᱱᱚᱜᱼᱚᱭ ᱯᱟᱨᱟ ᱤᱭᱟᱹ ᱠᱚ ᱰᱟᱭᱨᱮᱠᱴ ᱯᱨᱮᱠᱴᱤᱥ ᱠᱷᱚᱱᱟᱜ ᱜᱮ ᱦᱮᱡ ᱦᱩᱭ ᱟᱠᱟᱱᱟ ᱛᱟᱵᱚᱱ᱾ ᱨᱚᱧᱡᱤᱛ ᱵᱚᱠᱚᱧ ᱥᱟᱞᱟᱜ ᱞᱤᱧ ᱦᱮᱡ ᱮᱱᱟ, ᱟᱹᱞᱤᱧ ᱜᱮ ᱡᱤᱞ ᱠᱚᱞᱤᱧ ᱟᱹᱜᱩ ᱠᱮᱫᱼᱟ, ᱤᱥᱤᱱ ᱠᱮᱫᱼᱟ ᱞᱤᱧ᱾ ᱟᱨ ᱵᱚᱠᱚᱧ ᱛᱮᱦᱮᱧ ᱮᱢ ᱡᱚᱢ ᱠᱮᱫᱼᱟ ᱪᱮᱫ ᱞᱮᱠᱟ? ᱟᱢ ᱜᱮᱢ ᱤᱥᱤᱱ ᱞᱮᱫᱼᱟ ᱪᱮ? ᱦᱳᱭ᱾ ᱚᱱᱟᱛᱮ ᱩᱱᱟᱹᱜ ᱵᱮᱥ ᱵᱩᱡᱷᱟᱹᱜ ᱠᱟᱱᱟ ᱛᱟᱦᱮᱸᱫ᱾ ᱥᱟᱹᱨᱤ ᱜᱮ? ᱥᱟᱹᱨᱤ ᱟᱢ ᱜᱮᱧ ᱢᱟᱜᱟᱣ ᱢᱮ ᱦᱟᱸᱜ ᱡᱟᱦᱟᱸ ᱛᱤᱥ ᱫᱚ᱾ ᱵᱮᱱᱟᱣ? ᱦᱳᱭ᱾ ᱴᱷᱤᱠ ᱜᱮᱭᱟ ᱵᱚᱠᱚᱧ᱾ ᱴᱷᱤᱠ ᱜᱮᱭᱟ᱾ ᱟᱫᱚ ᱠᱷᱚᱵᱚᱨ ᱠᱚ ᱟᱨ ᱴᱷᱤᱠ ᱜᱮᱭᱟ ᱪᱮ? ᱠᱷᱚᱵᱚᱨ ᱠᱚ ᱴᱷᱤᱠ ᱜᱮᱭᱟ, ᱟᱨ ᱚᱱᱠᱟ ᱫᱟᱜ ᱠᱚ ᱜᱮ ᱧᱩᱨᱩᱭᱟ ᱟᱫᱚ᱾ ᱟᱨ ᱟᱢ ᱥᱟᱞᱟᱜ ᱠᱷᱚᱵᱚᱨ ᱜᱮ ᱞᱟᱹᱭ ᱢᱮ, ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ ᱪᱮ, ᱮᱱᱠᱷᱟᱱ ᱠᱟᱹᱪᱷᱤ ᱟᱹᱰᱤ ᱰᱷᱮᱨ ᱠᱷᱚᱵᱚᱨ ᱠᱚ ᱵᱟᱹᱠᱤ ᱛᱟᱦᱮᱸ ᱠᱚᱜ ᱜᱮᱭᱟ, ᱟᱫᱚ ᱢᱟᱥᱮ ᱞᱟᱹᱭ ᱜᱚᱫ ᱠᱟᱜ ᱢᱮ᱾ ᱦᱮᱸ, ᱱᱚᱰᱮ ᱫᱚ ᱵᱟᱞᱟᱝ ᱞᱟᱹᱭᱟ᱾ ᱟᱫᱚ ᱵᱤᱫᱟᱹᱭ ᱵᱮᱲᱟ ᱨᱮ ᱵᱟᱪᱷᱟ ᱟᱨᱦᱚᱸ ᱢᱮᱱᱟᱜ ᱜᱮᱭᱟ ᱱᱟᱜ᱾ ᱦᱳᱭ᱾ ᱮᱦᱚᱵ ᱨᱮ ᱢᱟᱱᱮ ᱯᱤᱠᱪᱚᱨ ᱫᱚ ᱵᱟᱹᱠᱤ ᱞᱟᱝ ᱫᱚᱦᱚ ᱧᱚᱜ ᱠᱟᱜ ᱜᱮᱭᱟ ᱵᱟᱪᱷᱟ᱾ ᱦᱮᱸ, ᱯᱤᱠᱪᱚᱨ ᱫᱚ᱾ ᱟᱨ ᱨᱟᱡᱟ ᱫᱟ ᱢᱟ ᱵᱟᱹᱦᱩ ᱵᱟᱭ ᱟᱹᱜᱩ ᱠᱚᱣᱟ, ᱮᱱᱠᱷᱟᱱ ᱱᱤᱛᱚᱜ ᱡᱚᱢ ᱦᱩᱭᱩᱜᱼᱟ᱾ ᱡᱚᱢ ᱛᱩᱞᱩᱡ᱾ ᱴᱷᱤᱠ ᱜᱮᱭᱟ ᱛᱚᱵᱮ ᱵᱚᱠᱚᱧ, ᱨᱟᱡᱟ ᱫᱟ ᱢᱟ ᱛᱚᱵᱮ᱾ ᱟᱨ ᱵᱟᱹᱦᱩ ᱠᱚᱜᱮ ᱱᱟᱦᱟᱜ ᱵᱚ ᱟᱹᱜᱩ ᱠᱚᱣᱟ, ᱟᱨ ᱟᱫᱚ ᱱᱤᱛᱚᱜ ᱫᱚ ᱡᱚᱢ ᱦᱟᱛᱟᱲ ᱢᱮ, ᱪᱮᱫ ᱦᱚᱸ ᱞᱟᱡᱟᱣ ᱨᱮᱱᱟᱜ ᱠᱟᱛᱷᱟ ᱫᱚ ᱵᱟᱝ ᱠᱟᱱᱟ, ᱪᱮ ᱵᱟᱝ? ᱦᱳᱭ, ᱟᱨ ᱪᱮᱠᱟ? ᱦᱳᱭ, ᱴᱷᱤᱠ ᱜᱮᱭᱟ ᱛᱚᱵᱮ ᱵᱚᱠᱚᱧ᱾ ᱴᱷᱤᱠ ᱜᱮᱭᱟ ᱵᱚᱠᱚᱧ᱾ ᱦᱳᱭ᱾ ᱨᱟᱡᱩ ᱫᱟ ᱢᱟ ᱛᱚᱵᱮ᱾ ᱴᱷᱤᱠ ᱜᱮᱭᱟ᱾ ᱜᱟᱹᱰᱤ ᱵᱟᱭ ᱥᱴᱟᱨᱴᱚᱜ ᱠᱟᱱᱟ ᱨᱟᱡᱩ ᱫᱟ ᱦᱟᱸᱜ᱾ ᱪᱤᱠᱟᱹᱭᱮᱱᱟ? ᱦᱮᱸ? ᱚᱠᱟ ᱢᱮᱫ ᱱᱚᱡᱚᱨ ᱞᱟᱜᱟᱣᱮᱱᱟ? ᱴᱷᱤᱠ ᱜᱮᱭᱟ ᱛᱚᱵᱮ᱾ ᱟᱨ ᱛᱟᱵᱚᱱ ᱛᱮᱦᱮᱧ ᱫᱚ ᱱᱟᱜ 27 ᱛᱟᱹᱨᱤᱠᱷ ᱠᱟᱱᱟ᱾ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱦᱚᱞᱟ ᱢᱟ ᱨᱩᱢ ᱥᱮᱴᱮᱨ ᱠᱟᱛᱮᱫ ᱪᱮᱫ ᱤᱧ ᱢᱮᱱᱟ, ᱵᱷᱤᱰᱤᱭᱳ ᱢᱳᱵᱟᱭᱤᱞ ᱜᱮᱛᱤᱧ ᱵᱟᱭ ᱠᱟᱹᱢᱤ ᱞᱟᱜᱼᱟ᱾ ᱦᱚᱞᱟ ᱴᱟᱴᱟ ᱵᱟᱡᱟᱨ ᱜᱳᱵᱤᱱᱫᱯᱩᱨ ᱥᱮᱫ ᱠᱚᱰᱨᱟᱭ ᱫᱟᱜ ᱠᱟᱫᱟ, ᱢᱳᱵᱟᱭᱤᱞ ᱛᱟᱵᱚᱱᱤᱧ ᱞᱚᱦᱚᱫ ᱧᱚᱜ ᱠᱮᱜᱼᱟ, ᱢᱟᱱᱮ ᱥᱠᱨᱤᱱ ᱪᱮᱫ ᱦᱚᱸ ᱵᱟᱭ ᱠᱟᱹᱢᱤ ᱞᱟᱜᱼᱟ᱾ ᱮᱱᱠᱷᱟᱱ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱚᱱᱮ ᱚᱱᱠᱟ ᱵᱷᱤᱰᱤᱭᱳ ᱠᱚᱦᱚᱸ ᱯᱮ ᱧᱮᱞ ᱵᱟᱲᱟ ᱠᱮᱫ ᱜᱮᱭᱟ, ᱟᱹᱰᱤ ᱫᱤᱱ ᱯᱚᱨᱮ ᱤᱧ ᱵᱷᱤᱰᱤᱭᱳᱧ ᱵᱮᱱᱟᱣ ᱠᱮᱜᱼᱟ᱾ ᱠᱚᱲᱟ ᱠᱚ ᱥᱟᱞᱟᱜ ᱡᱚᱢ ᱢᱤᱫ ᱵᱟᱲᱟ ᱧᱚᱜ ᱠᱮᱜᱼᱟ ᱞᱮ, ᱠᱤᱪᱷᱩ ᱡᱚᱢ ᱠᱮᱴᱮᱡ᱾ ᱟᱨ ᱜᱟᱯᱟ ᱢᱟ ᱱᱟᱦᱟᱜ ᱨᱚᱵᱤᱵᱟᱨ ᱠᱟᱱᱟ, ᱛᱮᱦᱮᱧ ᱥᱳᱢᱵᱟᱨ ᱠᱟᱱᱟ, ᱜᱟᱯᱟ ᱢᱟ ᱨᱮᱥᱴ ᱜᱮᱭᱟ, ᱪᱷᱩᱴᱤ, ᱥᱳᱢᱵᱟᱨ ᱠᱷᱚᱱᱟᱜ ᱟᱨᱦᱚᱸ ᱱᱟᱦᱟᱜ ᱯᱨᱮᱠᱴᱤᱥ᱾ ᱟᱨ ᱥᱮᱢᱤᱯᱷᱟᱭᱱᱟᱞ ᱰᱮᱴ ᱢᱟ ᱱᱟᱦᱟᱜ ᱵᱟᱭ ᱠᱚᱱᱯᱷᱟᱨᱢ ᱟᱠᱟᱱᱟ, ᱚᱱᱠᱟ ᱢᱟᱠᱚ ᱢᱮᱱᱮᱫᱼᱟ 4-5 ᱛᱟᱹᱨᱤᱠᱷ ᱫᱚ, ᱟᱫᱚ ᱚᱯᱷᱤᱥᱤᱭᱟᱞ ᱱᱳᱴᱤᱥ ᱵᱟᱭ ᱚᱰᱚᱠ ᱟᱠᱟᱱᱟ ᱛᱤᱥ ᱦᱩᱭᱩᱜ ᱠᱟᱱᱟ᱾ ᱮᱱᱛᱮ ᱚᱯᱷᱤᱥᱤᱭᱟᱞ ᱱᱳᱴᱤᱥ ᱚᱰᱚᱠ ᱞᱮᱱ ᱩᱛᱟᱹᱨ ᱴᱷᱟᱹᱣᱠᱟᱹ ᱵᱩᱴᱟᱹ ᱥᱟᱺᱦᱤᱡ ᱵᱟᱰᱟᱭᱚᱜᱼᱟ ᱱᱟᱦᱟᱜ ᱛᱤᱥ ᱥᱮᱢᱤᱯᱷᱟᱭᱱᱟᱞ ᱰᱮᱴ᱾ ᱟᱫᱚ ᱴᱷᱤᱠ ᱜᱮᱭᱟ, ᱵᱟᱰᱟᱭ ᱞᱮᱱᱠᱷᱟᱱ ᱢᱟ ᱱᱤᱦᱟᱹᱛᱤᱧ ᱵᱟᱰᱟᱭ ᱦᱚᱪᱚ ᱯᱮ ᱜᱮᱭᱟ ᱵᱷᱤᱰᱤᱭᱳ ᱢᱟᱫᱽᱫᱷᱚᱢ ᱛᱮ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱠᱩᱥᱤ ᱵᱩᱡᱷᱟᱹᱣ ᱮᱱᱟ ᱛᱮᱦᱮᱧ ᱠᱚᱲᱟ ᱠᱚ ᱥᱟᱞᱟᱜ ᱡᱩᱢ ᱢᱤᱫ ᱟᱹᱰᱤ ᱫᱤᱱ ᱯᱚᱨᱮ, ᱟᱨ ᱟᱹᱰᱤ ᱫᱤᱱ ᱯᱚᱨᱮ ᱤᱧ ᱦᱚᱸ ᱵᱷᱤᱰᱤᱭᱳ ᱠᱚᱧ ᱵᱮᱱᱟᱣᱮᱫᱼᱟ ᱛᱟᱵᱚᱱ, ᱵᱷᱞᱚᱜ ᱵᱷᱤᱰᱤᱭᱳ ᱵᱮᱱᱟᱣ ᱠᱚᱧ ᱦᱤᱲᱤᱧ ᱪᱟᱵᱟ ᱜᱚᱫᱮᱜᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾